ᱯᱩᱭᱞᱟᱹ ᱨᱮᱜᱮ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱨᱮᱱ ᱥᱟᱱᱟᱢ ᱥᱚᱦᱮᱫ ᱠᱚ ᱡᱚᱦᱟᱨ ᱥᱟᱶᱛᱮ ᱥᱟᱨᱦᱟᱣ ᱡᱮ ᱱᱚᱝᱠᱟ ᱢᱤᱫᱴᱮᱱ ᱥᱟᱱᱟᱢ ᱟᱵᱚ ᱥᱟᱱᱛᱟᱲ ᱢᱤᱰᱤᱭᱟ ᱢᱤᱫᱴᱷᱮᱱ ᱡᱩᱢᱤᱫ ᱠᱟᱛᱮ ᱱᱚᱝᱠᱟ ᱢᱤᱫᱴᱮᱱ ᱯᱨᱮᱥ ᱠᱞᱟᱵᱽ ᱵᱮᱱᱟᱣ ᱮᱱᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱥᱟᱶᱛᱮ ᱚᱱᱟ ᱞᱟᱹᱜᱤᱫ ᱢᱟᱱᱮ ᱡᱚᱦᱟᱨ ᱮᱵᱚᱝ ᱥᱟᱨᱦᱟᱣ ᱤᱧ ᱪᱟᱞ ᱟᱯᱮ ᱠᱟᱱᱟ᱾ ᱡᱟᱦᱟᱸ ᱠᱩᱠᱞᱤ ᱤᱧ ᱴᱷᱮᱱ ᱥᱮᱴᱮᱨ ᱮᱱᱟ ᱟᱨ ᱪᱮᱫ, ᱡᱮ ᱱᱚᱜᱼᱚᱭ ᱡᱟᱦᱟᱸ ᱯᱟᱴᱟᱵᱤᱸᱫᱟᱹ ᱯᱟᱛᱟ ᱛᱟᱵᱚᱱ, ᱡᱟᱦᱟᱸ ᱫᱚ ᱢᱮᱱ ᱜᱟᱱᱚᱜᱼᱟ, ᱥᱟᱱᱛᱟᱲ ᱥᱟᱶᱛᱟ ᱨᱮᱫᱚ ᱱᱚᱣᱟ ᱫᱚ ᱡᱚᱛᱚ ᱠᱷᱚᱱ ᱢᱟᱨᱟᱝ ᱯᱟᱛᱟ ᱟᱨ ᱪᱮᱫ᱾ ᱛᱚ ᱱᱚᱰᱮ ᱵᱤᱜᱚᱛᱚ ᱫᱤᱱ ᱨᱮ, ᱱᱤᱭᱟᱹ ᱵᱟᱨ ᱫᱚ ᱟᱹᱣᱨᱤᱧ ᱧᱮᱞᱟ ᱦᱟᱸᱜ, ᱟᱹᱣᱨᱤᱧ ᱪᱟᱞᱟᱜᱼᱟ ᱚᱱᱛᱮ ᱫᱚ᱾ ᱛᱚ ᱵᱤᱜᱚᱛᱚ ᱵᱮᱥ ᱠᱚᱭᱮᱠ ᱥᱮᱨᱢᱟ ᱞᱟᱦᱟ ᱧᱮᱞ ᱦᱩᱭ ᱠᱟᱱ ᱜᱮᱭᱟ ᱥᱟᱹᱨᱤᱜᱮ, ᱡᱮ ᱠᱤᱪᱷᱩ ᱥᱴᱚᱞ ᱫᱚ ᱱᱚᱝᱠᱟ ᱛᱟᱦᱮᱸ ᱠᱟᱱ ᱜᱮᱭᱟ, ᱡᱟᱦᱟᱸ ᱨᱮ ᱦᱚᱭᱛᱳ ᱡᱟᱦᱟᱸ ᱠᱚᱥᱪᱟᱱ ᱮᱢ ᱢᱮᱱ ᱠᱮᱫᱟ, ᱪᱮ ᱦᱟᱺᱰᱤ ᱯᱟᱹᱣᱨᱟᱹ ᱨᱮᱱᱟᱜ ᱪᱚᱞ ᱟᱨ ᱪᱮᱫ᱾ ᱮᱠᱷᱚᱱ ᱮᱠᱪᱩᱭᱮᱞᱤ ᱵᱤᱥᱚᱭ ᱫᱚ ᱦᱩᱭᱩᱜ ᱠᱟᱱᱟ, ᱱᱤᱭᱟᱹ ᱫᱚ ᱥᱟᱱᱟᱢ ᱦᱚᱲ ᱵᱚᱱ ᱵᱟᱲᱟᱭ ᱜᱮᱭᱟ ᱡᱮ ᱦᱟᱺᱰᱤ ᱯᱟᱹᱣᱨᱟᱹ ᱱᱚᱣᱟ ᱠᱚᱫᱚ ᱢᱟᱱᱮ ᱢᱤᱫᱴᱮᱱ ᱥᱳᱥᱟᱭᱴᱤ ᱯᱚᱠᱠᱷᱮ ᱫᱚ ᱢᱟᱱᱮ ᱠᱤᱪᱷᱩᱴᱟ ᱫᱚ ᱠᱷᱚᱛᱤᱠᱚᱨ ᱠᱟᱱ ᱜᱮᱭᱟ, ᱠᱤᱪᱷᱩᱴᱟ ᱫᱚ ᱢᱟᱱᱮ ᱠᱷᱚᱛᱤᱠᱚᱨ ᱠᱟᱱ ᱜᱮᱭᱟ᱾ ᱱᱤᱭᱟᱹ ᱫᱚ ᱢᱟᱱᱮ ᱚᱥᱥᱤᱠᱟᱨ ᱨᱮᱱᱟᱜ ᱠᱳᱱᱳ ᱡᱟᱭᱜᱟ ᱵᱟᱝ ᱠᱟᱱᱟ᱾ ᱢᱮᱱᱠᱷᱟᱱ ᱟᱹᱰᱤ ᱥᱮᱫᱟᱭ ᱨᱮᱱᱟᱜ ᱴᱨᱮᱰᱤᱥᱚᱱ ᱥᱮ, ᱱᱚᱣᱟ ᱥᱮᱫᱟᱭ ᱨᱮᱱᱟᱜ ᱴᱨᱮᱰᱤᱥᱚᱱ ᱫᱚ ᱢᱤᱫ ᱫᱤᱱ ᱛᱮ ᱦᱚᱴᱟᱛ ᱠᱟᱛᱮ ᱵᱟᱢ ᱵᱚᱱᱫᱚ ᱫᱟᱲᱮᱭᱟᱜᱼᱟ ᱥᱮ ᱵᱟᱢ ᱢᱩᱪᱟᱹᱫ ᱫᱟᱲᱮᱭᱟᱜᱼᱟ᱾ ᱛᱚᱵᱮ ᱦᱮᱸ, ᱵᱟᱹᱭ ᱵᱟᱹᱭ ᱛᱮ ᱟᱵᱚᱨᱮᱱ ᱡᱟᱦᱟᱸᱭ ᱮᱰᱩᱠᱮᱴᱮᱰ ᱵᱟᱹᱵᱩ ᱢᱟᱹᱭ ᱛᱟᱠᱚ ᱵᱟᱹᱲᱛᱤᱜ ᱠᱟᱱᱟ, ᱟᱵᱚ ᱥᱟᱶᱛᱟ ᱨᱮᱱ ᱟᱹᱰᱤᱜᱟᱱ ᱜᱟᱹᱠᱷᱩᱲᱤᱭᱟᱱ, ᱟᱹᱰᱤᱜᱟᱱ ᱜᱮ ᱚᱨᱜᱟᱱᱟᱭᱡᱮᱥᱚᱱ ᱞᱟᱦᱟᱭᱮᱫ ᱠᱟᱱᱟ, ᱠᱮᱴᱮᱡ ᱠᱟᱱᱟ, ᱟᱹᱰᱤ ᱞᱟᱦᱟ ᱠᱷᱚᱱ ᱫᱚ ᱟᱹᱰᱤ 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 ᱥᱚᱠᱛᱚ ᱠᱟᱱᱟ, ᱠᱮᱴᱮᱡ ᱠᱟᱱᱟ᱾ ᱮᱱᱛᱮ ᱠᱷᱟᱱ ᱩᱭᱦᱟᱹᱨ ᱵᱷᱟᱵᱽᱱᱟ ᱠᱟᱛᱮ ᱱᱤᱥᱪᱚᱭ ᱵᱚᱱ ᱧᱮᱞ ᱜᱮᱭᱟ ᱡᱮ ᱡᱟᱦᱟᱸ ᱱᱚᱣᱟ ᱥᱤᱥᱴᱮᱢ ᱪᱟᱹᱞᱩ ᱦᱤᱡᱩᱜ ᱠᱟᱱᱟ, ᱡᱟᱦᱟᱸ ᱫᱚ ᱦᱚᱭᱛᱳ ᱵᱟᱹᱲᱤᱡ ᱚᱨᱥᱚᱝ ᱢᱮᱱᱟᱜᱼᱟ, ᱚᱱᱟ ᱫᱚ ᱵᱟᱹᱭ ᱵᱟᱹᱭ ᱛᱮ ᱛᱷᱩᱠᱩᱢ ᱨᱮᱱᱟᱜ ᱱᱤᱥᱪᱚᱭ ᱠᱩᱨᱩᱢᱩᱴᱩ ᱨᱮᱱᱟᱜ ᱞᱟᱹᱠᱛᱤ ᱫᱚ ᱮᱠᱟᱞ ᱜᱮ ᱢᱮᱱᱟᱜᱼᱟ᱾ ᱱᱤᱭᱟᱹ ᱤᱧᱟᱹᱜ ᱮᱠᱟᱞ ᱜᱟᱹᱦᱤᱨ ᱯᱟᱹᱛᱭᱟᱹᱣ ᱛᱤᱧ᱾ ᱟᱨ ᱢᱤᱫ ᱫᱤᱱ ᱫᱚ ᱱᱚᱣᱟ ᱫᱚ ᱢᱩᱪᱟᱹᱫᱚᱜ ᱜᱮᱭᱟ ᱦᱟᱸᱜ᱾ ᱟᱪᱪᱷᱟ, ᱱᱚᱜᱼᱚᱭ ᱡᱮᱢ ᱞᱟᱹᱭ ᱠᱮᱫ ᱛᱟᱵᱚᱱᱟ ᱜᱚᱢᱠᱮ, ᱢᱤᱫ ᱫᱤᱱ ᱵᱟᱝ ᱢᱤᱫ ᱫᱤᱱ ᱢᱩᱪᱟᱹᱫᱚᱜ ᱜᱮᱭᱟ, ᱛᱟᱦᱚᱞᱮ ᱠᱤ ᱟᱵᱚ ᱵᱚᱱ ᱪᱟᱹᱭ ᱠᱟᱱᱟ ᱡᱮ ᱦᱟᱺᱰᱤ ᱯᱟᱹᱣᱨᱟᱹ ᱢᱩᱪᱟᱹᱫᱚᱜ ᱢᱟ? ᱮᱠᱪᱩᱭᱮᱞᱤ ᱱᱚᱣᱟ ᱫᱚ ᱠᱷᱩᱵ ᱠᱚᱱᱴᱨᱟᱰᱤᱠᱴᱚᱨᱤ ᱠᱚᱥᱪᱟᱱ ᱟᱨ ᱪᱮᱫ᱾ ᱦᱟᱺᱰᱤ ᱯᱟᱹᱣᱨᱟᱹ ᱢᱩᱪᱟᱹᱫ ᱫᱚ ᱢᱟᱱᱮ ᱵᱮᱯᱟᱨ ᱪᱮᱫ ᱞᱮᱠᱟ ᱠᱟᱱᱟ? ᱢᱟᱱᱮ ᱦᱟᱺᱰᱤ ᱨᱮᱱᱟᱜ ᱡᱟᱦᱟᱸ ᱠᱟᱛᱷᱟ ᱵᱚᱱ ᱢᱮᱱᱫᱟ ᱟᱵᱚ, ᱦᱟᱺᱰᱤ ᱫᱚ ᱟᱹᱰᱤ ᱥᱮᱫᱟᱭ ᱢᱤᱫᱴᱟᱝ ᱟᱵᱚᱣᱟᱜ ᱢᱤᱫᱴᱮᱱ ᱪᱮᱫ ᱢᱮᱱᱟᱜᱼᱟ, ᱟᱵᱚᱣᱟᱜ ᱞᱟᱠᱪᱟᱨ ᱨᱮᱱᱟᱜ ᱢᱤᱫᱴᱮᱱ ᱯᱟᱨᱴ ᱠᱟᱱᱟ ᱵᱟᱹᱯᱩ, ᱱᱚᱣᱟ ᱫᱚ ᱯᱚᱨᱤᱥᱠᱟᱨ ᱠᱟᱛᱷᱟ᱾ ᱱᱚᱣᱟ ᱫᱚᱵᱚᱱ ᱵᱟᱲᱟᱭ ᱜᱮᱭᱟ ᱥᱟᱱᱟᱢ ᱦᱚᱲ ᱡᱮ ᱱᱚᱣᱟ ᱫᱚ ᱵᱚᱸᱜᱟ ᱥᱟᱨᱮᱡ ᱵᱤᱥᱚᱭ ᱠᱟᱱᱟ᱾ ᱱᱚᱣᱟ ᱫᱚ ᱥᱟᱱᱛᱟᱲ ᱥᱟᱶᱛᱟ ᱨᱮ ᱜᱚᱡ ᱜᱩᱨ ᱠᱷᱚᱱ ᱮᱦᱚᱵ ᱠᱟᱛᱮ, ᱵᱟᱯᱞᱟ ᱵᱤᱦᱟᱹ ᱠᱷᱚᱱ ᱮᱦᱚᱵ ᱠᱟᱛᱮ ᱥᱟᱱᱟᱢ ᱢᱟᱱᱮ ᱯᱚᱨᱚᱵᱽ ᱯᱟᱹᱨᱤ ᱠᱤ ᱞᱮᱠ ᱵᱟ ᱱᱤᱭᱟᱢ ᱠᱚᱨᱮ ᱫᱚ ᱞᱟᱜᱟᱜ ᱠᱟᱱ ᱜᱮᱭᱟ᱾ ᱛᱚ ᱱᱚᱣᱟ ᱨᱮᱱᱟᱜ ᱫᱚ ᱞᱟᱹᱠᱛᱤ ᱫᱚ ᱢᱮᱱᱟᱜ ᱜᱮᱭᱟ, ᱠᱟᱨᱚᱱ ᱯᱨᱚᱛᱛᱮᱠᱴᱤ ᱥᱳᱥᱟᱭᱴᱤ ᱨᱮᱱᱟᱜ ᱠᱤᱪᱷᱩ ᱠᱟᱥᱴᱚᱢ ᱢᱮᱱᱟᱜᱼᱟ, ᱠᱤᱪᱷᱩ ᱴᱨᱮᱰᱤᱥᱚᱱ ᱢᱮᱱᱟᱜᱼᱟ᱾ ᱛᱚ ᱚᱱᱟ ᱦᱤᱥᱟᱹᱵ ᱛᱮᱫᱚ ᱱᱤᱭᱟᱹ ᱨᱮᱱᱟᱜ ᱞᱟᱹᱠᱛᱤ ᱫᱚ ᱢᱮᱱᱟᱜ ᱜᱮᱭᱟ, ᱴᱷᱤᱠ ᱟᱪᱷᱮ, ᱵᱚᱸᱜᱟ ᱪᱚᱰᱚᱨ ᱡᱟᱦᱟᱸ ᱠᱚ ᱢᱮᱱᱫᱟ, ᱤᱱᱟᱹ ᱫᱚ ᱴᱷᱤᱠᱟᱹᱱ ᱜᱮᱭᱟ᱾ ᱢᱮᱱᱠᱷᱟᱱ ᱱᱚᱣᱟ ᱡᱩᱫᱤ ᱡᱟᱹᱥᱛᱤᱭᱟ ᱟᱨ ᱪᱮᱫ, ᱱᱚᱣᱟ ᱡᱩᱫᱤ ᱢᱟᱱᱮ ᱮᱰᱤᱠᱥᱮᱱ ᱛᱮ ᱤᱭᱟᱹᱜᱼᱟ, ᱢᱟᱱᱮ ᱯᱚᱨᱤᱱᱚᱛᱚᱜᱼᱟ, ᱱᱚᱣᱟ ᱡᱩᱫᱤ ᱦᱟᱴ ᱯᱟᱛᱟ ᱠᱚᱨᱮ ᱥᱮ ᱦᱚᱨ ᱫᱷᱟᱨᱮ ᱠᱚᱨᱮ ᱡᱟᱹᱥᱛᱤ ᱠᱟᱭᱛᱮ ᱟᱹᱠᱷᱨᱤᱧᱚᱜᱼᱟ, ᱧᱩ ᱢᱮᱱᱛᱮ, ᱱᱮᱥᱟ ᱢᱮᱱᱛᱮ, ᱛᱟᱦᱚᱞᱮ ᱚᱱᱟ ᱨᱮᱱᱟᱜ ᱫᱚ ᱵᱟᱹᱲᱤᱡ ᱤᱯᱷᱮᱠᱴ ᱫᱚ ᱢᱮᱱᱟᱜ ᱜᱮᱭᱟ᱾ ᱮᱠᱷᱚᱱ ᱵᱮᱯᱟᱨ ᱦᱩᱭᱩᱜ ᱠᱟᱱᱟ ᱡᱮ ᱯᱩᱨᱟᱹᱯᱩᱨᱤ ᱵᱚᱱᱫᱚᱭᱟᱵᱚᱱ, ᱱᱚᱣᱟ ᱫᱚ ᱢᱟᱱᱮ ᱠᱟᱛᱷᱟ ᱫᱚ ᱮᱠᱴᱩ ᱠᱚᱱᱴᱨᱳᱵᱷᱟᱨᱥᱤ ᱠᱟᱛᱷᱟ ᱠᱟᱱᱟ᱾ ᱱᱚᱣᱟ ᱫᱚ ᱢᱮᱱᱟᱜ ᱜᱮᱭᱟ, ᱟᱵᱚᱣᱟᱜ ᱵᱚᱸᱜᱟ ᱵᱩᱨᱩ ᱠᱚᱨᱮ ᱱᱚᱣᱟ ᱫᱚ ᱞᱟᱜᱟᱜ ᱜᱮᱭᱟ, ᱵᱟᱯᱞᱟ ᱵᱤᱦᱟᱹ ᱠᱚᱨᱮ ᱞᱟᱜᱟᱜ ᱜᱮᱭᱟ᱾ ᱱᱤᱭᱟᱹ ᱱᱮᱢᱟᱪᱟᱨ ᱫᱚ ᱦᱚᱴᱟᱛ ᱠᱟᱛᱮ, ᱦᱚᱴᱟᱛ ᱫᱚ ᱵᱟᱝ, ᱱᱤᱭᱟᱹ ᱵᱚᱱᱫᱚ ᱫᱚ ᱩᱪᱤᱛ ᱫᱚ ᱵᱟᱝ ᱠᱟᱱᱟ, ᱢᱮᱱᱠᱷᱟᱱ ᱱᱚᱣᱟ ᱨᱮᱱᱟᱜ ᱡᱟᱦᱟᱸ ᱢᱟᱱᱮ ᱥᱟᱭᱤᱰ ᱤᱯᱷᱮᱠᱴ, ᱵᱟᱹᱲᱤᱡ ᱤᱯᱷᱮᱠᱴ ᱟᱨ ᱪᱮᱫ, ᱱᱚᱣᱟ ᱧᱩ ᱠᱟᱛᱮ ᱚᱠᱚᱭ ᱫᱚ ᱵᱩᱞ ᱠᱟᱱᱟᱭ, ᱠᱷᱟᱹᱯᱟᱹᱨᱤᱜ ᱠᱟᱱᱟᱭ, ᱥᱚᱝᱥᱟᱨ ᱨᱟᱹᱯᱩᱫᱚᱜ ᱠᱟᱱᱟ, ᱱᱤᱭᱟᱹ ᱫᱚ ᱱᱤᱥᱥᱚᱱᱫᱮᱦ ᱵᱟᱹᱲᱤᱡ ᱠᱟᱱ ᱜᱮᱭᱟ᱾ ᱟᱪᱪᱷᱟ, ᱟᱹᱰᱤ ᱥᱟᱨᱦᱟᱣ ᱜᱚᱢᱠᱮ᱾ ᱡᱮᱦᱮᱛᱩ ᱯᱨᱚᱯᱷᱮᱥᱚᱨ ᱜᱚᱢᱠᱮ ᱠᱟᱱ ᱛᱟᱵᱚᱱᱟᱢ, ᱛᱟᱦᱚᱞᱮ ᱟᱨ ᱢᱤᱫᱴᱮᱱ ᱠᱩᱠᱞᱤ ᱛᱟᱦᱮᱱ ᱠᱟᱱᱟ, ᱡᱮ ᱱᱚᱜᱼᱚᱭ ᱡᱟᱦᱟᱸ ᱱᱩᱱ ᱢᱟᱨᱟᱝ ᱯᱟᱴᱟᱵᱤᱸᱫᱟᱹ ᱯᱟᱛᱟ ᱢᱮᱱᱟᱜᱼᱟ, ᱟᱨ ᱱᱚᱰᱮ ᱦᱚᱞᱟ ᱦᱚᱸ ᱛᱮᱦᱮᱧ ᱦᱚᱸ ᱯᱟᱴᱟᱵᱤᱸᱫᱟᱹ ᱪᱟᱞᱟᱜ ᱠᱟᱱ ᱜᱮᱭᱟ, ᱯᱟᱛᱟ ᱯᱚᱨᱚᱵᱽ ᱪᱟᱞᱟᱜ ᱠᱟᱱ ᱜᱮᱭᱟ, ᱡᱟᱦᱟᱸ ᱛᱤᱱᱟᱹᱜ ᱜᱟᱱ ᱜᱮ ᱥᱚᱨᱠᱟᱨ ᱯᱟᱦᱴᱟ ᱠᱷᱚᱱᱟᱜ ᱥᱮ ᱡᱮᱠᱳᱱᱳ ᱱᱚᱝᱠᱟ ᱟᱫᱟᱨᱥ ᱯᱟᱦᱴᱟ ᱠᱷᱚᱱᱟᱜ ᱚᱠᱟ ᱟᱹᱨᱤᱛᱮ ᱱᱚᱰᱮᱱᱟᱜ ᱠᱚ, ᱢᱟᱱᱮ ᱱᱤᱭᱟᱹ ᱠᱚ ᱠᱚᱢ ᱜᱟᱱᱚᱜᱼᱟ? ᱚᱠᱟ ᱟᱹᱨᱤ ᱚᱱᱠᱟᱱᱟᱜ ᱡᱩᱫᱤ ᱢᱮᱱᱟᱜ ᱛᱟᱵᱚᱱᱟ ᱵᱟᱲᱟᱭ, ᱡᱮ ᱚᱠᱟ ᱟᱹᱨᱤᱛᱮ ᱱᱤᱭᱟᱹ ᱠᱚ ᱱᱚᱜᱼᱚᱭ ᱡᱮ ᱱᱚᱝᱠᱟ ᱦᱩᱭᱩᱜ ᱠᱟᱱᱟ, ᱚᱠᱟ ᱟᱹᱨᱤᱛᱮ ᱠᱚᱢ ᱜᱟᱱᱚᱜᱼᱟ, ᱱᱚᱝᱠᱟᱱᱟᱜ ᱡᱩᱫᱤ ᱵᱟᱰᱟᱭ ᱞᱟᱹᱭ ᱛᱟᱵᱚᱱ ᱢᱮ᱾ ᱠᱚᱢ ᱜᱟᱱᱚᱜᱼᱟ ᱢᱟᱱᱮ ᱪᱮᱫ, ᱦᱟᱺᱰᱤ ᱯᱟᱹᱣᱨᱟᱹ ᱧᱩ ᱥᱮ ᱚᱠᱟᱴᱟᱜ? ᱦᱮᱸ, ᱦᱟᱺᱰᱤ ᱯᱟᱹᱣᱨᱟᱹ ᱜᱮ᱾ ᱦᱮᱸ, ᱚᱱᱟ ᱯᱟᱨᱴ ᱫᱚ ᱯᱚᱨᱮ ᱦᱤᱡᱩᱜ ᱠᱟᱱᱟ᱾ ᱛᱟᱨ ᱞᱟᱦᱟ ᱡᱟᱦᱟᱸ ᱠᱟᱛᱷᱟᱧ ᱞᱟᱹᱭᱟ, ᱡᱮ ᱟᱵᱚ ᱡᱩᱫᱤ ᱵᱚᱱ ᱧᱮᱞᱟ, ᱛᱩᱞᱚᱱᱟᱢᱩᱞᱚᱠ ᱵᱚᱱ ᱵᱤᱪᱟᱹᱨᱟ, ᱛᱟᱦᱚᱞᱮ ᱫᱤᱠᱩ ᱠᱚ ᱥᱮ ᱟᱨᱚ ᱮᱴᱟᱜ ᱡᱟᱦᱟᱸ ᱠᱟᱥᱴ ᱠᱚ ᱢᱮᱱᱟᱜ ᱠᱚᱣᱟ ᱥᱮ ᱮᱴᱟᱜ ᱫᱷᱚᱨᱢᱚ ᱨᱮᱱᱟᱜ ᱡᱟᱦᱟᱸ ᱫᱷᱚᱨᱢᱤᱭᱚ ᱥᱚᱢᱟᱵᱮᱥ ᱦᱩᱭ ᱦᱚᱪᱚ ᱠᱤ ᱥᱟᱢᱟᱡᱤᱠ ᱡᱟᱦᱟᱸ ᱢᱤᱫᱴᱮᱱ ᱟᱠᱚᱣᱟᱜ ᱱᱚᱝᱠᱟ ᱢᱤᱫᱴᱮᱱ ᱯᱚᱨᱚᱵᱽ ᱯᱟᱹᱞᱤ ᱦᱩᱭ ᱦᱚᱪᱚ, ᱚᱸᱰᱮ ᱠᱤᱱᱛᱩ ᱜᱚᱵᱷᱢᱮᱱᱴ ᱯᱟᱦᱴᱟ ᱠᱷᱚᱱ ᱢᱤᱫᱴᱮᱱ ᱵᱮᱯᱚᱠ ᱢᱤᱫᱴᱮᱱ ᱯᱷᱮᱥᱤᱞᱤᱴᱤ ᱧᱟᱢᱚᱜᱼᱟ᱾ ᱤᱧ ᱫᱚ ᱵᱟᱹᱧ ᱧᱮᱞ ᱵᱟᱲᱟ ᱠᱟᱫᱟ ᱡᱮ ᱟᱵᱚ ᱱᱚᱣᱟ ᱡᱟᱦᱟᱸ ᱚᱲᱜᱚᱸᱫᱟ ᱯᱟᱛᱟ ᱥᱮ ᱡᱟᱦᱟᱸ ᱟᱵᱚ ᱥᱤᱞᱫᱟᱹ ᱯᱟᱛᱟ ᱵᱚᱱ ᱢᱮᱱᱫᱟ, ᱩᱱᱟᱹᱜ ᱯᱷᱮᱢᱟᱥ ᱢᱤᱫᱴᱮᱱ, ᱱᱚᱣᱟ ᱨᱮᱱᱟᱜ ᱡᱟᱦᱟᱸ ᱯᱚᱨᱤᱠᱟᱴᱷᱟᱢᱳᱜᱚᱛᱚ, ᱡᱟᱦᱟᱸ ᱢᱤᱫᱴᱮᱱ ᱜᱚᱵᱷᱢᱮᱱᱴ ᱨᱮᱱᱟᱜ ᱡᱟᱦᱟᱸ ᱥᱩᱡᱳᱜᱽ ᱥᱩᱵᱤᱫᱷᱟ ᱡᱟᱦᱟᱸ ᱛᱟᱦᱮᱸ, ᱚᱱᱟ ᱠᱤᱱᱛᱩ ᱟᱹᱰᱤ ᱠᱷᱩᱵ ᱵᱮᱥᱤ ᱵᱟᱝ ᱧᱮᱞ ᱟᱠᱟᱱᱟ᱾ ᱚᱱᱟ ᱫᱟᱜ ᱠᱚ ᱮᱢᱚᱜᱼᱟ, ᱥᱩᱫᱷᱩ ᱱᱤᱭᱟᱹ ᱴᱩᱠᱩᱧ ᱵᱟᱲᱟᱭᱟ, ᱠᱤᱱᱛᱩ ᱚᱱᱟ ᱵᱟᱦᱨᱮ ᱨᱮᱦᱚᱸ ᱟᱨᱚ ᱵᱤᱵᱷᱤᱱᱱᱚ ᱨᱚᱠᱚᱢᱟᱜ ᱜᱚᱲᱚ ᱥᱚᱯᱚᱦᱚᱫ ᱡᱟᱦᱟᱸ ᱠᱟᱱᱟ, ᱚᱱᱟ ᱠᱚ ᱮᱢ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱫᱚᱥᱟᱨ ᱠᱟᱛᱮ ᱡᱟᱦᱟᱸᱢ ᱢᱮᱱᱫᱟ ᱡᱮ ᱟᱭᱤᱱᱜᱚᱛᱚ ᱵᱷᱟᱵᱮ ᱱᱚᱣᱟ ᱠᱚ ᱵᱚᱱᱫᱚ, ᱵᱤᱥᱚᱭ ᱦᱩᱭᱩᱜ ᱠᱟᱱᱟ ᱡᱮᱠᱳᱱᱳ ᱢᱟᱱᱮ ᱠᱚᱢᱤউᱱᱤᱴᱤ ᱨᱮᱱᱟᱜ ᱢᱤᱫᱴᱮᱱ ᱵᱨᱤᱦᱚᱛᱛᱚᱨ ᱡᱮ ᱡᱟᱦᱟᱸ ᱡᱚᱱᱚᱥᱚᱢᱟᱵᱮᱥ ᱵᱟ ᱡᱟᱦᱟᱸ ᱢᱤᱫᱴᱮᱱ ᱴᱨᱮᱰᱤᱥᱚᱱ ᱪᱟᱞᱟᱜᱼᱟ, ᱚᱱᱟ ᱫᱚ ᱯᱨᱚᱥᱟᱥᱚᱱ ᱫᱚ ᱟᱪᱠᱟ ᱫᱚ ᱵᱟᱝ ᱠᱚ ᱵᱚᱞᱚᱜᱼᱟ᱾ ᱠᱟᱨᱚᱱ ᱱᱚᱣᱟ ᱫᱚ ᱟᱵᱚᱣᱟᱜ ᱥᱚᱝᱵᱤᱫᱷᱟᱱ ᱨᱮᱜᱮ ᱢᱮᱱᱟᱜᱼᱟ ᱡᱮ ᱡᱟᱦᱟᱸ ᱢᱟᱱᱮ ᱡᱟᱦᱟᱸ ᱫᱚ ᱫᱷᱚᱨᱢᱤᱭᱚ ᱡᱟᱦᱟᱸ ᱫᱚ ᱚᱫᱷᱤᱠᱟᱨ, ᱚᱱᱟ ᱫᱷᱚᱨᱢᱤᱭᱚ ᱚᱫᱷᱤᱠᱟᱨ ᱨᱮᱜᱮ ᱢᱤᱫᱴᱮᱱ ᱯᱟᱲᱟᱜ ᱠᱟᱱᱟ, ᱢᱤᱫᱴᱮᱱ ᱥᱚᱢᱯᱨᱚᱫᱟᱭ, ᱵᱤᱥᱮᱥ ᱥᱚᱢᱯᱨᱚᱫᱟᱭ ᱟᱠᱚ ᱱᱚᱝᱠᱟ ᱠᱚ ᱡᱚᱢᱟᱭᱮᱛ ᱫᱟᱲᱮᱭᱟᱜᱼᱟ, ᱟᱠᱚᱣᱟᱜ ᱫᱷᱚᱨᱚᱢ ᱠᱚ ᱪᱚᱨᱪᱟ ᱫᱟᱲᱮᱭᱟᱜᱼᱟ, ᱫᱟᱱ ᱫᱷᱮᱱ ᱫᱟᱲᱮᱭᱟᱜᱼᱟ ᱠᱚ, ᱩᱛᱥᱚᱵ ᱯᱟᱨᱵᱚᱱ ᱠᱚᱨᱟᱣ ᱫᱟᱲᱮᱭᱟᱜᱼᱟ᱾ ᱱᱚᱰᱮ ᱥᱚᱨᱠᱟᱨᱤ ᱰᱟᱭᱨᱮᱠᱴ ᱠᱤᱱᱛᱩ ᱵᱟᱝ ᱦᱤᱡᱩᱜᱼᱟ ᱡᱚᱛᱚᱠᱷᱚᱱ ᱯᱚᱨᱡᱚᱱᱛᱚ ᱡᱚᱛᱚ ᱦᱚᱲᱛᱮ ᱟᱨᱫᱟᱥ ᱵᱟᱝ ᱠᱚ ᱫᱚᱦᱚᱭᱟ᱾ ᱮᱱᱛᱮ ᱠᱷᱟᱱ ᱟᱵᱚ ᱱᱤᱡᱮ ᱛᱮᱜᱮ ᱠᱤᱱᱛᱩ ᱥᱚᱪᱮᱛᱚᱱ ᱨᱮᱱᱟᱜ ᱞᱟᱹᱠᱛᱤ ᱢᱮᱱᱟᱜᱼᱟ᱾ ᱱᱚᱣᱟ ᱫᱚ ᱥᱚᱨᱠᱟᱨ ᱴᱷᱮᱱ ᱢᱮᱱ ᱞᱮᱠᱷᱟᱱ ᱢᱟ ᱵᱮᱵᱚᱥᱛᱷᱟ ᱦᱟᱛᱟᱣ ᱜᱮ, ᱢᱮᱱᱠᱷᱟᱱ ᱡᱮᱦᱮᱛᱩ ᱟᱵᱚᱣᱟᱜ ᱯᱨᱚᱵᱞᱮᱢ ᱠᱟᱱᱟ, ᱟᱵᱚ ᱛᱮ ᱞᱟᱦᱟᱛᱮ ᱵᱩᱡᱽ ᱦᱩᱭᱩᱜ ᱛᱟᱵᱚᱱᱟ ᱟᱨ ᱵᱩᱡᱽ ᱛᱟᱞᱟᱛᱮ ᱟᱵᱚ ᱵᱩᱡᱷᱟᱹᱣ ᱠᱚ ᱦᱩᱭᱩᱜ ᱛᱟᱵᱚᱱᱟ᱾ ᱤᱱᱠᱟ ᱠᱟᱛᱮᱫ ᱢᱟᱱᱮ ᱛᱩᱠᱩᱢ ᱞᱮᱠᱷᱟᱱ ᱥᱮ ᱱᱚᱣᱟ ᱢᱟᱱᱮ ᱵᱚᱱᱫᱚ ᱞᱮᱠᱷᱟᱱ ᱚᱱᱟ ᱜᱮ ᱱᱟᱯᱟᱭᱚᱜᱼᱟ᱾ ᱵᱟᱹᱠᱤ ᱠᱟᱛᱷᱟ ᱫᱚ ᱥᱚᱨᱠᱟᱨ ᱟᱵᱚᱣᱟᱜ ᱦᱮᱞᱯ ᱢᱟᱵᱚᱭ᱾ ᱟᱵᱚᱣᱟᱜ ᱡᱟᱦᱟᱸ ᱯᱟᱛᱟ, ᱱᱩᱱ ᱢᱟᱨᱟᱝ ᱯᱟᱛᱟ, ᱱᱚᱣᱟ ᱨᱮ ᱵᱤᱵᱷᱤᱱᱱᱚ ᱨᱚᱠᱚᱢᱟᱜ ᱡᱟᱦᱟᱸ ᱥᱩᱡᱳᱜᱽ ᱥᱩᱵᱤᱫᱷᱟ, ᱞᱮᱴᱨᱤᱱ ᱵᱟᱛᱷᱨᱩᱢ ᱠᱷᱚᱱ ᱮᱦᱚᱵ ᱠᱟᱛᱮᱫ, ᱡᱚᱞ ᱠᱷᱚᱱ, ᱫᱟᱜ ᱠᱷᱚᱱ ᱮᱦᱚᱵ ᱠᱟᱛᱮᱫ, ᱢᱟᱱᱮ ᱯᱷᱟᱭᱟᱨ ᱵᱨᱤᱜᱮᱰ ᱠᱷᱚᱱ ᱮᱦᱚᱵ ᱠᱟᱛᱮᱫ ᱥᱟᱱᱟᱢ ᱞᱮᱠᱟᱱᱟᱜ ᱡᱟᱦᱟᱸ ᱯᱚᱨᱤᱥᱮᱵᱟ ᱠᱟᱱᱟ, ᱚᱱᱟ ᱠᱚ ᱯᱚᱨᱤᱥᱮᱵᱟ ᱵᱚᱨᱚᱝᱪᱚ ᱤᱧ ᱥᱚᱨᱠᱟᱨ ᱴᱷᱮᱱ ᱤᱧ ᱟᱥᱚᱜᱼᱟ ᱡᱮ ᱱᱚᱣᱟ ᱠᱚ ᱡᱮᱱᱚ ᱮᱢ ᱨᱮᱱᱟᱜ ᱠᱩᱨᱩᱢᱩᱴᱩᱭ ᱢᱟ᱾ ᱟᱪᱪᱷᱟ, ᱟᱹᱰᱤ ᱥᱟᱨᱦᱟᱣ ᱜᱚᱢᱠᱮ᱾ ᱵᱟᱲᱟᱭᱟᱞᱮ ᱡᱮ ᱟᱢ ᱡᱟᱦᱟᱸ ᱡᱮᱞᱟ ᱠᱷᱚᱱᱮᱢ ᱦᱤᱡᱩᱜ ᱠᱟᱱᱟ, ᱚᱱᱟ ᱡᱮᱞᱟ ᱫᱚ ᱡᱟᱹᱱᱤᱡ ᱠᱷᱟᱱ ᱯᱩᱨᱩᱞᱤᱭᱟᱹ ᱡᱮᱞᱟ᱾ ᱚᱱᱟ ᱡᱮᱞᱟ ᱨᱮᱜᱮ ᱢᱮᱱᱟᱜᱼᱟ ᱢᱤᱫ ᱟᱡᱚᱫᱤᱭᱟᱹ ᱵᱩᱨᱩ ᱥᱩᱛᱟᱹᱱ ᱴᱟᱺᱰᱤ, ᱡᱟᱦᱟᱸ ᱵᱚᱱ ᱞᱟᱹᱭᱟ᱾ ᱟᱪᱪᱷᱟ, ᱚᱱᱟ ᱟᱡᱚᱫᱤᱭᱟᱹ ᱵᱩᱨᱩ ᱨᱮᱫᱚ ᱪᱮᱫ ᱞᱮᱠᱟ ᱢᱮᱱᱟᱜᱼᱟ, ᱡᱩᱫᱤ ᱠᱟᱹᱴᱤᱡ ᱚᱱᱟ ᱠᱷᱟᱴᱚ ᱢᱟᱪᱷᱟᱢ ᱞᱟᱹᱭ ᱛᱟᱵᱚᱱᱟ᱾ ᱱᱤᱭᱟᱹ ᱫᱚ ᱥᱟᱱᱟᱢ ᱦᱚᱲ ᱵᱚᱱ ᱵᱟᱲᱟᱭᱟ, ᱵᱤᱥᱮᱥ ᱠᱟᱛᱮ ᱢᱟᱱᱮ ᱡᱟᱦᱟᱸᱭ ᱠᱚ ᱱᱚᱰᱮ ᱢᱮᱱᱟᱜ ᱵᱚᱱᱟ ᱟᱨᱠᱤ, ᱢᱤᱰᱤᱭᱟ ᱯᱟᱨᱥᱚᱱ ᱥᱮ ᱡᱟᱦᱟᱸᱭ ᱠᱚ ᱫᱩᱲᱩᱵ ᱠᱟᱱ ᱞᱮ, ᱥᱟᱱᱟᱢ ᱦᱚᱲ ᱵᱚᱱ ᱵᱟᱲᱟᱭᱟ ᱡᱮ ᱟᱡᱚᱫᱤᱭᱟᱹ ᱵᱩᱨᱩ ᱨᱮᱱᱟᱜ ᱢᱟᱱᱮ ᱱᱟᱦᱟᱜ ᱚᱠᱛᱚ ᱨᱮ ᱡᱟᱦᱟᱸ ᱚᱵᱚᱥᱛᱷᱟ, ᱚᱱᱟ ᱫᱚ ᱟᱹᱰᱤ ᱵᱟᱹᱲᱤᱡ᱾ ᱯᱨᱟᱭ ᱜᱮ ᱢᱤᱰᱤᱭᱟ ᱠᱚᱨᱮ ᱵᱚᱱ ᱟᱸᱡᱚᱢᱟ ᱡᱮ ᱦᱚᱦᱚᱭᱮᱫᱟᱭ ᱟᱡᱚᱫᱤᱭᱟᱹ, ᱨᱟᱨᱟᱜ ᱠᱟᱱᱟ ᱟᱡᱚᱫᱤᱭᱟᱹ᱾ ᱮᱠᱪᱩᱭᱮᱞᱤ ᱟᱡᱚᱫᱤᱭᱟᱹ ᱵᱩᱨᱩ ᱨᱮᱱᱟᱜ ᱡᱟᱦᱟᱸ ᱥᱚᱨᱠᱟᱨᱤ ᱯᱨᱚᱡᱮᱠᱴ ᱠᱚ, ᱞᱟᱦᱟ ᱛᱮᱱᱟᱜ ᱡᱟᱦᱟᱸ ᱵᱚᱱ ᱧᱮᱞ ᱠᱟᱫᱟ, ᱤᱱᱟᱹ ᱵᱮᱜᱚᱨ ᱡᱟᱦᱟᱸ ᱱᱟᱣᱟ ᱯᱮᱭᱟ ᱦᱩᱭᱩᱜ ᱠᱟᱱᱟ, ᱴᱩᱨᱜᱟᱹ ᱯᱟᱢᱯ ᱥᱴᱳᱨᱮᱡᱽ ᱯᱨᱚᱡᱮᱠᱴ, ᱵᱟᱫᱩ ᱱᱟᱞᱟ, ᱠᱟᱱᱴᱷᱟ ᱡᱷᱟᱨᱱᱟ, ᱡᱟᱦᱟᱸ ᱠᱚ ᱨᱮᱱᱟᱜ ᱢᱤᱫᱴᱮᱱ ᱯᱞᱮᱱᱤᱝ ᱠᱚ ᱥᱟᱵ ᱠᱟᱫᱟ, ᱱᱚᱣᱟ ᱠᱚ ᱯᱨᱚᱡᱮᱠᱴ ᱛᱟᱞᱟᱛᱮ ᱟᱵᱚ ᱟᱡᱚᱫᱤᱭᱟᱹ ᱵᱩᱨᱩ ᱨᱮᱱᱟᱜ ᱡᱟᱦᱟᱸ ᱫᱟᱨᱮ ᱱᱟᱹᱲᱤ, ᱡᱤᱵᱽ ᱡᱤᱭᱟᱹᱞᱤ ᱟᱨ ᱥᱟᱶᱛᱮ ᱟᱵᱚ ᱥᱟᱱᱛᱟᱲ ᱢᱟᱹᱱᱢᱤ, ᱡᱟᱦᱟᱸ ᱟᱵᱚ ᱥᱟᱱᱛᱟᱲ ᱦᱚᱯᱚᱱ ᱢᱮᱱᱟᱜ ᱵᱚᱱᱟ, ᱱᱚᱣᱟ ᱠᱚ, ᱢᱟᱱᱮ, ᱱᱚᱣᱟ ᱠᱚ ᱟᱵᱚ ᱪᱮᱛᱟᱱ ᱨᱮ ᱢᱤᱫᱴᱮᱱ ᱟᱹᱰᱤ ᱢᱟᱨᱟᱝ ᱢᱤᱫᱴᱮᱱ, ᱢᱟᱱᱮ, ᱦᱚᱭ ᱵᱷᱟᱨᱰᱳ ᱢᱤᱫᱴᱮᱱ ᱨᱟᱠᱟᱵ ᱠᱟᱱᱟ᱾ ᱮᱵᱚᱝ ᱧᱮᱞ ᱦᱩᱭ ᱠᱟᱱᱟ, ᱥᱚᱨᱠᱟᱨ ᱱᱚᱣᱟᱛᱮ ᱮᱛᱚ ᱵᱮᱥᱤ ᱢᱤᱫᱴᱮᱱ, ᱢᱟᱱᱮ, ᱤᱱᱤᱥᱤᱭᱮᱴ ᱢᱤᱫᱴᱮᱱ, ᱢᱟᱱᱮ, ᱥᱴᱮᱯ ᱦᱟᱛᱟᱣ ᱮᱫᱟ ᱡᱮ ᱡᱮᱱᱚ ᱛᱮᱱᱚ ᱯᱨᱚᱠᱟᱨ ᱚᱱᱟ ᱡᱮᱱᱚ ᱚᱸᱰᱮ ᱢᱤᱫᱴᱮᱱ, ᱢᱟᱱᱮ, ᱯᱟᱢᱯ ᱥᱴᱳᱨᱮᱡᱽ ᱯᱨᱚᱡᱮᱠᱴ, ᱢᱟᱱᱮ, ᱯᱮᱭᱟ ᱯᱮᱭᱟ ᱵᱮᱱᱟᱣᱟᱭ᱾ ᱛᱚ ᱱᱚᱣᱟ ᱫᱚ ᱟᱞᱴᱤᱢᱮᱴ ᱟᱵᱚᱣᱟᱜ ᱡᱟᱦᱟᱸ ᱟᱡᱚᱫᱤᱭᱟᱹ ᱵᱩᱨᱩ, ᱡᱟᱦᱟᱸ ᱟᱹᱰᱤ ᱥᱮᱫᱟᱭ ᱠᱷᱚᱱᱟᱜ ᱢᱟᱨᱮ ᱦᱟᱯᱲᱟᱢ ᱠᱚ ᱱᱚᱰᱮ ᱵᱚᱱ ᱧᱮᱞ ᱠᱟᱫᱟ, ᱥᱩᱛᱟᱹᱱ ᱴᱟᱺᱰᱤ, ᱜᱚᱞ ᱵᱩᱱᱩᱢ, ᱟᱨᱚ ᱟᱭᱢᱟ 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 ᱢᱮᱱᱟᱜ ᱛᱟᱵᱚᱱᱟ ᱚᱸᱰᱮ᱾ ᱚᱸᱰᱮ ᱟᱵᱚᱣᱟᱜ ᱟᱹᱰᱤ ᱟᱹᱰᱤ ᱴᱨᱮᱰᱤᱥᱚᱱ ᱢᱮᱱᱟᱜ ᱛᱟᱵᱚᱱᱟ᱾ ᱚᱸᱰᱮ ᱟᱵᱚᱣᱟᱜ ᱢᱟᱱᱮ ᱥᱩᱯᱨᱤᱢ ᱠᱳᱨᱴ ᱡᱟᱦᱟᱸ ᱫᱚ ᱵᱤᱪᱟᱹᱨ ᱟᱪᱟᱨ, ᱱᱮᱭᱟᱢ ᱱᱮᱢᱟᱪᱟᱨ ᱚᱸᱰᱮ ᱛᱮᱭᱟᱨᱚᱜᱼᱟ, ᱟᱹᱨᱩ ᱯᱷᱮᱨᱟᱜᱼᱟ᱾ ᱛᱚ ᱱᱮᱜᱼᱮ ᱱᱤᱝᱠᱟᱱ ᱢᱤᱫᱴᱮᱱ ᱟᱹᱰᱤ ᱢᱟᱨᱟᱝ ᱢᱤᱫᱴᱮᱱ ᱳᱭᱛᱤᱡᱽᱡᱚ, ᱢᱤᱫᱴᱮᱱ ᱴᱨᱮᱰᱤᱥᱚᱱᱟᱞ ᱢᱤᱫᱴᱮᱱ ᱡᱟᱭᱜᱟ ᱡᱟᱦᱟᱸ ᱟᱡᱚᱫᱤᱭᱟᱹ ᱵᱩᱨᱩ ᱛᱟᱵᱚᱱ, ᱚᱱᱟ ᱛᱮᱦᱮᱧ ᱱᱚᱡᱚᱨ ᱯᱟᱲᱟᱣ ᱠᱟᱱᱟ ᱪᱷᱟᱹᱛᱤᱠ ᱡᱟᱹᱛᱤᱭᱟᱜ ᱠᱚᱨᱯᱳᱨᱮᱴ ᱨᱮᱱ ᱦᱚᱲ ᱠᱚᱣᱟᱜ, ᱮᱵᱚᱝ ᱥᱚᱨᱠᱟᱨ ᱚᱸᱰᱮ ᱢᱤᱫᱴᱮᱱ ᱢᱚᱫᱚᱫ ᱮᱢ ᱮᱫᱟ᱾ ᱮᱱᱛᱮ ᱠᱷᱟᱱ ᱵᱚᱱ ᱵᱩᱡᱽ ᱧᱟᱢᱮᱫ ᱜᱮᱭᱟ ᱟᱡᱚᱫᱤᱭᱟᱹ ᱵᱩᱨᱩ ᱨᱮ ᱢᱤᱫᱴᱟᱝ ᱟᱹᱰᱤ ᱢᱟᱨᱟᱝ ᱢᱤᱫᱴᱮᱱ ᱟᱱᱟᱴ ᱥᱤᱨᱡᱟᱹᱣ ᱠᱟᱱᱟ, ᱡᱟᱦᱟᱸ ᱟᱱᱟᱴ ᱥᱚᱞᱦᱮ ᱞᱟᱹᱜᱤᱫ ᱟᱵᱚ ᱥᱟᱱᱟᱢ ᱴᱚᱴᱷᱟ ᱨᱮᱱ, ᱮᱠᱷᱮᱱ ᱯᱩᱨᱩᱞᱤᱭᱟᱹ ᱡᱮᱞᱟ ᱫᱚ ᱵᱟᱝ, ᱮᱠᱷᱮᱱ ᱯᱚᱪᱷᱤᱢ ᱵᱟᱝᱞᱟ ᱫᱚ ᱵᱟᱝ, ᱵᱷᱟᱨᱚᱛ ᱵᱚᱨᱥᱚ ᱪᱮᱫᱟᱜ, ᱛᱟᱢᱟᱢ ᱱᱚᱣᱟ ᱫᱷᱟᱹᱨᱛᱤ ᱡᱟᱠᱟᱛ ᱨᱮᱱ ᱥᱟᱱᱛᱟᱲᱟᱜ ᱱᱤᱭᱟᱹ ᱢᱤᱫᱴᱮᱱ ᱨᱤᱠᱟᱹ ᱫᱚᱦᱚ ᱨᱮᱱᱟᱜ ᱞᱟᱹᱠᱛᱤ ᱠᱟᱱᱟ, ᱱᱤᱭᱟᱹ ᱢᱤᱫᱴᱮᱱ ᱠᱩᱨᱩᱢᱩᱴᱩ ᱫᱚᱦᱚ ᱞᱟᱹᱠᱛᱤ ᱠᱟᱱᱟ ᱡᱮ ᱡᱟᱦᱟᱸ ᱞᱮᱠᱟ ᱠᱟᱛᱮ ᱟᱵᱚ ᱫᱚ ᱟᱡᱚᱫᱤᱭᱟᱹ ᱵᱩᱨᱩ ᱵᱚᱱ ᱵᱟᱧᱪᱟᱣ ᱜᱮᱭᱟ᱾ ᱛᱤᱦᱤᱧ ᱡᱩᱫᱤ ᱟᱡᱚᱫᱤᱭᱟᱹ ᱵᱩᱨᱩ ᱥᱩᱛᱟᱹᱱ ᱴᱟᱺᱰᱤ ᱡᱩᱫᱤ ᱫᱷᱚᱝᱥᱚᱜ ᱛᱟᱵᱚᱱᱟ, ᱛᱤᱦᱤᱧ ᱡᱩᱫᱤ ᱢᱟᱨᱟᱝ ᱵᱩᱨᱩ ᱛᱷᱟᱱ ᱨᱟᱹᱯᱩᱫᱚᱜ ᱛᱟᱵᱚᱱᱟ, ᱛᱟᱦᱚᱞᱮ ᱟᱵᱚ ᱫᱚ ᱟᱵᱚ ᱪᱟᱵᱟᱭᱮᱱᱟ, ᱟᱵᱚᱣᱟᱜ ᱳᱭᱛᱤᱡᱽᱡᱚ ᱪᱟᱵᱟᱭᱮᱱᱟ, ᱟᱵᱚᱣᱟᱜ ᱫᱷᱚᱨᱚᱢ ᱪᱟᱵᱟᱭᱮᱱᱟ, ᱟᱵᱚᱣᱟᱜ ᱫᱚ ᱢᱟᱱᱮ ᱟᱵᱚ ᱥᱟᱱᱛᱟᱲ ᱥᱟᱶᱛᱟ ᱠᱚᱫᱚ ᱨᱟᱹᱯᱩᱫ ᱪᱟᱵᱟᱜᱼᱟ᱾ ᱮᱱᱛᱮ ᱠᱷᱟᱱ ᱵᱷᱟᱹᱜᱤ ᱠᱚᱥᱪᱮᱱ ᱠᱩᱠᱞᱤᱢ ᱫᱚᱦᱚ ᱠᱟᱫᱟ᱾ ᱤᱧ ᱫᱤᱥᱚᱢ ᱦᱚᱲ ᱴᱷᱮᱱ ᱱᱮᱦᱚᱨ ᱡᱚᱦᱟᱨ ᱤᱧ ᱫᱚᱦᱚᱭᱮᱫᱟ, ᱡᱟᱦᱟᱸ ᱞᱮᱠᱟ ᱠᱟᱛᱮ ᱜᱮ ᱟᱡᱚᱫᱤᱭᱟᱹ ᱵᱩᱨᱩ, ᱥᱩᱛᱟᱹᱱ ᱴᱟᱺᱰᱤ, ᱢᱟᱨᱟᱝ ᱵᱩᱨᱩ ᱛᱷᱟᱱ, ᱱᱤᱭᱟᱹ ᱠᱚ ᱥᱟᱱᱟᱢ ᱵᱟᱧᱪᱟᱣ ᱞᱟᱹᱜᱤᱫ ᱡᱟᱦᱟᱸ ᱞᱮᱠᱟ ᱠᱟᱛᱮ ᱜᱮ, ᱪᱟᱦᱮ ᱢᱟᱱᱮ ᱦᱚᱲᱢᱚ ᱛᱮ ᱥᱮᱴᱮᱨ ᱠᱟᱛᱮ, ᱪᱟᱦᱮ ᱠᱟᱹᱣᱰᱤ ᱢᱩᱨᱟᱹᱭ ᱮᱢ ᱠᱟᱛᱮ, ᱪᱟᱦᱮ ᱥᱚᱨᱠᱟᱨ ᱴᱷᱮᱱ ᱪᱤᱴᱷᱤ ᱪᱟᱯᱟᱲᱤ ᱠᱟᱛᱮ, ᱡᱟᱦᱟᱸ ᱞᱮᱠᱟ ᱠᱟᱛᱮ ᱜᱮ ᱱᱚᱣᱟ ᱵᱟᱧᱪᱟᱣ ᱨᱮᱱᱟᱜ ᱨᱤᱠᱟᱹ ᱵᱚᱱ ᱫᱚᱦᱚᱭ ᱢᱟ, ᱱᱤᱭᱟᱹ ᱱᱮᱦᱚᱨ ᱡᱚᱦᱟᱨ ᱥᱟᱱᱟᱢ ᱦᱚᱲ ᱴᱷᱮᱱ ᱫᱚᱦᱚᱭ ᱢᱟ᱾ ᱜᱚᱢᱠᱮ, ᱱᱚᱜᱼᱚᱭ ᱱᱤᱭᱟᱹ ᱠᱚᱢᱟ ᱵᱟᱧᱪᱟᱣ ᱨᱮᱱᱟᱜ ᱨᱤᱠᱟᱹᱢ ᱞᱟᱹᱭ ᱠᱮᱫ ᱛᱟᱵᱚᱱ ᱜᱮᱭᱟ, ᱢᱮᱱᱠᱷᱟᱱ ᱡᱮᱦᱮᱛᱩ ᱟᱸᱡᱚᱢ ᱟᱠᱟᱫ ᱜᱮᱭᱟᱞᱮ ᱥᱮ ᱵᱟᱲᱟᱭ ᱢᱮᱱᱟᱜᱼᱟ ᱡᱮ ᱟᱢ ᱫᱚ ᱯᱚᱞᱤᱴᱤᱠᱟᱞ ᱥᱟᱭᱮᱱᱥ ᱨᱮᱱ ᱯᱨᱚᱯᱷᱮᱥᱚᱨ ᱠᱟᱱ ᱛᱟᱵᱚᱱᱟᱢ, ᱛᱟᱦᱚᱞᱮ ᱠᱷᱟᱱ ᱪᱮᱫ ᱠᱚ ᱟᱹᱱ ᱟᱹᱨᱤ ᱢᱮᱱᱟᱜ ᱛᱟᱵᱚᱱᱟ ᱱᱤᱭᱟᱹ ᱨᱩᱠᱷᱤᱭᱟᱹ ᱵᱟᱧᱪᱟᱣ ᱫᱚᱦᱚᱭ ᱞᱟᱹᱜᱤᱫ? ᱱᱤᱭᱟᱹ ᱫᱚ ᱢᱟᱱᱮ ᱟᱹᱰᱤ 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 ᱢᱟᱨᱟᱝ ᱮᱱᱥᱟᱨ ᱠᱟᱱᱟ ᱱᱚᱣᱟ ᱫᱚ, ᱠᱷᱟᱴᱚ ᱢᱟᱪᱷᱟ ᱛᱮ ᱞᱟᱹᱭ ᱠᱩᱨᱩᱢᱩᱴᱩᱭᱮᱫᱟ᱾ ᱮᱠᱪᱩᱭᱮᱞᱤ ᱟᱵᱚᱣᱟᱜ ᱡᱟᱦᱟᱸ ᱠᱚᱱᱥᱴᱤᱴᱤᱭᱩᱥᱚᱱᱟᱞ ᱨᱟᱭᱤᱴ ᱢᱮᱱᱟᱜᱼᱟ, ᱱᱚᱣᱟ ᱨᱮᱜᱮ ᱴᱨᱟᱭᱤᱵᱽ ᱠᱚ, ᱥᱤᱰᱩᱞ ᱴᱨᱟᱭᱤᱵᱽ, ᱟᱹᱫᱤᱵᱟᱹᱥᱤ ᱢᱮᱱᱛᱮ ᱫᱚ ᱥᱚᱝᱵᱤᱫᱷᱟᱱ ᱵᱟᱹᱱᱩᱜᱼᱟ, ᱱᱚᱸᱰᱮ ᱜᱮ ᱥᱤᱰᱩᱞ ᱴᱨᱟᱭᱤᱵᱽ ᱠᱚ ᱵᱟᱧᱪᱟᱣ ᱨᱮᱱᱟᱜ ᱟᱹᱰᱤ ᱩᱛᱟᱹᱨ ᱦᱚᱨ ᱰᱟᱦᱟᱨ ᱠᱤᱱᱛᱩ ᱚᱞ ᱛᱚᱞ ᱢᱮᱱᱟᱜᱼᱟ᱾ ᱟᱵᱚ ᱡᱩᱫᱤ ᱵᱚᱱ ᱧᱮᱞᱟ, ᱱᱚᱸᱰᱮ ᱜᱮ ᱢᱮᱱᱟᱜᱼᱟ ᱡᱮ ᱡᱟᱦᱟᱸ ᱫᱚ ᱦᱩᱭᱩᱜ ᱠᱟᱱᱟ Land and Land Reformation Act, ᱡᱟᱦᱟᱸ ᱢᱮᱱᱟᱜᱼᱟ ᱯᱷᱚᱨᱮᱥᱴ ᱨᱟᱭᱤᱴ ᱮᱠᱴ 2006, ᱱᱤᱭᱟᱹ ᱠᱚᱨᱮ ᱯᱩᱥᱴᱟᱹ ᱥᱟᱺᱦᱤᱡ ᱚᱞ ᱢᱮᱱᱟᱜᱼᱟ, ᱡᱟᱦᱟᱸ ᱫᱚ ᱴᱨᱟᱭᱵᱮᱞ ᱞᱮᱱᱰ ᱠᱟᱱᱟ, ᱟᱹᱫᱤᱵᱟᱹᱥᱤ ᱠᱚᱣᱟᱜ, ᱥᱚᱡᱟ ᱠᱟᱛᱷᱟ ᱟᱹᱫᱤᱵᱟᱹᱥᱤ ᱠᱚᱣᱟᱜ ᱡᱟᱦᱟᱸ ᱡᱚᱢᱤ ᱵᱷᱩᱢᱤ ᱠᱟᱱᱟ, ᱱᱚᱣᱟ ᱠᱚ ᱚ-ᱟᱹᱫᱤᱵᱟᱹᱥᱤ ᱵᱟᱝ ᱠᱚ ᱦᱟᱛᱟᱣ ᱫᱟᱲᱮᱭᱟᱜᱼᱟ᱾ ᱮᱢᱚᱱ ᱪᱮᱫ ᱡᱟᱦᱟᱸᱭ ᱥᱚᱨᱠᱟᱨ ᱠᱟᱱᱟᱭ, ᱥᱚᱨᱠᱟᱨ ᱦᱚᱸ ᱡᱩᱫᱤ ᱠᱳᱱᱳ ᱯᱨᱚᱡᱮᱠᱴ ᱮ ᱵᱮᱱᱟᱣᱟ, ᱪᱟᱦᱮ ᱰᱮᱵᱷᱞᱚᱯᱢᱮᱱᱴᱟᱞ ᱦᱩᱭ ᱦᱚᱪᱚ, ᱪᱟᱦᱮ ᱚᱱᱟ ᱱᱚᱜᱚᱨᱟᱭᱚᱱ ᱦᱩᱭ ᱦᱚᱪᱚ, ᱡᱮ ᱠᱳᱱᱳ ᱫᱷᱚᱨᱚᱱᱮᱨ ᱡᱟᱦᱟᱸ ᱜᱮ ᱠᱚᱨᱟᱣ ᱦᱚᱪᱚ, ᱚᱸᱰᱮ ᱠᱤᱱᱛᱩ ᱚᱸᱰᱮ ᱮᱠᱫᱚᱢ ᱯᱚᱨᱤᱯᱩᱨᱱᱚ ᱟᱠᱟᱨ ᱛᱮ ᱠᱤᱱᱛᱩ ᱚᱸᱰᱮ ᱩᱱᱠᱩ ᱢᱟᱱᱮ ᱨᱤᱦᱮᱵᱤᱞᱤᱴᱮᱥᱚᱱ, ᱨᱤᱥᱮᱴᱮᱞᱢᱮᱱᱴ, ᱯᱩᱱᱚᱨᱵᱟᱥᱚᱱ ᱡᱟᱦᱟᱸ ᱠᱚ ᱢᱮᱛᱟᱜ ᱠᱟᱱᱟ, ᱚᱱᱟ ᱨᱮᱱᱟᱜ ᱞᱟᱹᱠᱛᱤ ᱢᱮᱱᱟᱜᱼᱟ, ᱠᱷᱚᱛᱤᱯᱩᱨᱚᱱ ᱞᱟᱹᱠᱛᱤ ᱢᱮᱱᱟᱜᱼᱟ᱾ ᱟᱨ ᱚᱱᱟ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱚᱸᱰᱮ ᱯᱨᱚᱡᱮᱠᱴ ᱵᱮᱱᱟᱣ ᱞᱟᱹᱜᱤᱫ ᱚᱱᱟ ᱮᱞᱟᱠᱟ ᱨᱮᱱᱟᱜ ᱡᱟᱦᱟᱸ ᱜᱨᱟᱢ ᱥᱚᱵᱷᱟ ᱠᱟᱱᱟ, ᱚᱱᱟ ᱜᱨᱟᱢ ᱥᱚᱵᱷᱟ ᱨᱮᱱᱟᱜ ᱥᱚᱢᱢᱚᱛᱤ ᱞᱟᱹᱠᱛᱤ ᱢᱮᱱᱟᱜᱼᱟ᱾ ᱱᱤᱭᱟᱹ ᱠᱚ ᱵᱟᱝ ᱦᱟᱛᱟᱣ ᱠᱟᱛᱮ ᱛᱮᱦᱮᱧ ᱥᱚᱨᱠᱟᱨ ᱯᱟᱦᱴᱟ ᱠᱷᱚᱱ ᱡᱳᱨ ᱡᱩᱞᱩᱢ ᱠᱟᱛᱮ ᱚᱠᱟᱨᱮ ᱢᱤᱫᱴᱮᱱ ᱴᱤᱭᱩᱵᱽ ᱞᱟᱭᱤᱴ ᱠᱚ ᱵᱟᱹᱭᱥᱟᱹᱣ ᱮᱫᱟ, ᱨᱟᱱ ᱢᱩᱨᱜᱟᱹᱱ ᱠᱚ ᱮᱢᱟ ᱠᱚ ᱠᱟᱱᱟ, ᱥᱟᱫᱟ ᱠᱷᱟᱛᱟ ᱨᱮᱠᱚ ᱥᱳᱭ ᱦᱚᱪᱚᱭᱮᱫ ᱠᱚᱣᱟ ᱟᱨ ᱠᱚ ᱢᱮᱱᱫᱟ ᱱᱚᱣᱟ ᱫᱚ ᱦᱩᱭᱩᱜ ᱠᱟᱱᱟ ᱜᱨᱟᱢ ᱥᱚᱵᱷᱟ ᱥᱚᱢᱢᱚᱛᱤ᱾ ᱱᱚᱜᱼᱚᱭ ᱡᱮ ᱢᱤᱫᱴᱮᱱ ᱠᱳᱨᱴ ᱠᱟᱪᱟᱨᱤ ᱢᱤᱫᱴᱮᱱ ᱫᱤᱠᱩᱣᱟᱜ, ᱡᱟᱦᱟᱸ ᱫᱚ ᱪᱤᱨᱚᱠᱟᱞ ᱠᱚ ᱠᱚᱨᱟᱣ ᱠᱟᱫᱟ ᱟᱵᱚ ᱡᱚᱢᱤ ᱵᱷᱩᱢᱤ ᱠᱷᱚᱱ ᱞᱟᱜᱟ ᱞᱟᱹᱜᱤᱫ᱾ ᱦᱮᱸ, ᱱᱤᱭᱟᱹ ᱪᱚᱠᱨᱟᱱᱛᱚ ᱫᱚ ᱪᱮᱫᱟᱜ? ᱠᱚᱥᱪᱮᱱ ᱫᱚ ᱱᱤᱰᱟᱹ ᱜᱮ᱾ ᱦᱮᱸ, ᱯᱨᱚᱡᱮᱠᱴ ᱦᱩᱭᱩᱜᱼᱟ, ᱥᱚᱨᱠᱟᱨᱟᱜ ᱢᱟᱱᱮ ᱫᱤᱥᱚᱢ ᱩᱛᱱᱟᱹᱣ ᱞᱟᱹᱜᱤᱫ ᱯᱨᱚᱡᱮᱠᱴ ᱦᱩᱭᱩᱜᱼᱟ, ᱢᱮᱱᱠᱷᱟᱱ ᱚᱱᱟ ᱞᱟᱹᱜᱤᱫ ᱡᱟᱦᱟᱸ ᱥᱚᱨᱠᱟᱨ ᱨᱩᱞ ᱢᱮᱱᱟᱜ, ᱨᱩᱞ ᱯᱷᱚᱞᱳᱭ ᱯᱮ, ᱡᱟᱦᱟᱸ ᱟᱭᱤᱱ ᱢᱮᱱᱟᱜᱼᱟ, ᱟᱭᱤᱱ ᱯᱷᱚᱞᱳᱭ ᱯᱮ᱾ ᱱᱮᱜᱼᱮ ᱱᱤᱭᱟᱹ ᱠᱚ ᱪᱮᱫᱟᱜ ᱵᱟᱝ ᱯᱷᱚᱞᱳᱜ ᱠᱟᱱᱟ? ᱱᱮᱜᱼᱮ ᱱᱤᱭᱟᱹ ᱠᱚᱜᱮ ᱟᱵᱚ ᱵᱟᱧᱪᱟᱣ ᱫᱟᱲᱮ ᱵᱚᱱᱟ᱾ ᱟᱵᱚ ᱠᱳᱨᱴ ᱨᱮᱵᱚᱱ ᱪᱟᱞᱟᱣ ᱫᱟᱲᱮᱭᱟᱜᱼᱟ, ᱛᱟᱨ ᱥᱚᱸᱜᱮ ᱥᱚᱸᱜᱮ ᱠᱳᱨᱴ ᱨᱮᱱᱟᱜ ᱨᱟᱥᱛᱟ ᱡᱮᱢᱚᱱ ᱢᱮᱱᱟᱜᱼᱟ, ᱚᱱᱠᱟᱜᱮ ᱟᱵᱚ ᱢᱩᱵᱷᱢᱮᱱᱴ ᱞᱟᱜᱟᱣ ᱵᱚᱱᱟ᱾ ᱪᱮᱫᱟᱜ ᱥᱮ ᱮᱠᱟᱞ ᱡᱩᱫᱤ ᱠᱳᱨᱴ ᱪᱮᱛᱟᱱ ᱵᱚᱱ ᱵᱷᱚᱨᱥᱟᱭᱟ, ᱚᱱᱟ ᱛᱮᱦᱚᱸ ᱠᱤᱱᱛᱩ ᱨᱟᱭ ᱠᱤᱱᱛᱩ ᱥᱚᱵ ᱥᱚᱢᱚᱭ ᱟᱵᱚ ᱯᱷᱮᱵᱟᱨ ᱨᱮ ᱵᱟᱝ ᱦᱮᱡ ᱫᱟᱲᱮᱭᱟᱜᱼᱟ᱾ ᱢᱮᱱᱠᱷᱟᱱ ᱚᱸᱰᱮ ᱡᱩᱫᱤ ᱢᱟᱥ ᱢᱩᱵᱷᱢᱮᱱᱴ ᱛᱮᱭᱟᱨ ᱜᱟᱱᱚᱜᱼᱟ, ᱛᱮᱦᱮᱧ ᱡᱩᱫᱤ ᱜᱚᱴᱟ ᱢᱟᱱᱮ ᱯᱚᱥᱪᱤᱢ ᱵᱟᱝᱞᱟ ᱯᱚᱱᱚᱛ ᱨᱮᱱ ᱥᱮ ᱵᱷᱟᱨᱚᱛ ᱫᱤᱥᱚᱢ ᱨᱮᱜᱮ ᱫᱷᱟᱹᱨᱛᱤ ᱡᱟᱠᱟᱛ ᱨᱮᱱ ᱥᱟᱱᱛᱟᱲ ᱡᱩᱫᱤ ᱚᱱᱟ ᱠᱚ ᱯᱨᱚᱴᱮᱥᱴ ᱨᱮᱠᱚ ᱛᱤᱸᱜᱩᱱᱟ, ᱛᱟᱦᱚᱞᱮ ᱚᱠᱚᱭᱟᱜ ᱦᱤᱢᱢᱚᱛ ᱢᱮᱱᱟᱜᱼᱟ ᱟᱵᱚ ᱟᱡᱚᱫᱤᱭᱟᱹ ᱠᱷᱚᱱ ᱠᱚ ᱞᱟᱜᱟ ᱵᱚᱱᱟ? ᱚᱠᱚᱭᱟᱜ ᱦᱤᱢᱢᱚᱛ ᱢᱮᱱᱟᱜᱼᱟ ᱫᱮᱣᱪᱟ ᱯᱚᱪᱟᱢ ᱠᱷᱚᱱ ᱠᱚ ᱞᱟᱜᱟ ᱵᱚᱱᱟ? ᱛᱟᱦᱚᱞᱮ ᱮ ᱱᱤᱭᱟᱹ ᱠᱟᱛᱷᱟ ᱠᱚ ᱩᱭᱦᱟᱹᱨ ᱵᱚᱱᱟ ᱞᱟᱹᱠᱛᱤ ᱢᱮᱱᱟᱜᱼᱟ, ᱞᱤᱜᱮᱞ ᱥᱴᱮᱯ ᱨᱮᱱᱟᱜ ᱞᱟᱹᱠᱛᱤ ᱢᱮᱱᱟᱜᱼᱟ, ᱢᱟᱥ ᱢᱩᱵᱷᱢᱮᱱᱴ ᱨᱮᱱᱟᱜ ᱞᱟᱹᱠᱛᱤ ᱢᱮᱱᱟᱜᱼᱟ, ᱢᱟᱥ ᱮᱣᱟᱨᱱᱮᱥ ᱨᱮᱱᱟᱜ ᱞᱟᱹᱠᱛᱤ ᱢᱮᱱᱟᱜᱼᱟ᱾ ᱱᱤᱭᱟᱹ ᱠᱚ ᱠᱚᱨᱟᱣ ᱛᱟᱞᱟᱛᱮ ᱚᱵᱚᱥᱥᱳᱭ ᱟᱵᱚᱣᱟᱜ ᱡᱚᱢᱤ ᱵᱟᱧᱪᱟᱣ ᱛᱟᱵᱚᱱᱟ᱾ ᱟᱪᱪᱷᱟ, ᱦᱮᱸ ᱥᱮ ᱵᱟᱝ? ᱱᱚᱜᱼᱚᱭ ᱡᱮ ᱫᱮᱣᱪᱟ ᱯᱟᱪᱟᱢᱤ ᱠᱟᱛᱷᱟᱢ ᱨᱟᱠᱟᱵ ᱠᱮᱫ ᱛᱟᱵᱚᱱ ᱜᱮᱭᱟ, ᱡᱟᱭᱦᱳᱠ, ᱟᱸᱡᱚᱢᱮᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱪᱪᱷᱟ, ᱫᱮᱣᱪᱟ ᱯᱟᱪᱟᱢᱤ ᱨᱮ ᱫᱚ ᱪᱮᱫ ᱪᱤᱠᱟᱹᱜ ᱠᱟᱱᱛᱮ ᱱᱤᱭᱟᱹ ᱠᱟᱛᱷᱟᱢ ᱨᱟᱠᱟᱵ ᱠᱮᱫ ᱛᱟᱵᱚᱱᱟ, ᱠᱟᱹᱴᱤᱡ ᱡᱩᱫᱤᱢ ᱞᱟᱹᱭ ᱛᱟᱵᱚᱱᱟ᱾ ᱫᱮᱣᱪᱟ ᱯᱟᱪᱟᱢᱤ ᱡᱟᱦᱟᱸ ᱚᱸᱰᱮ ᱠᱳᱞ ᱵᱞᱚᱠ, ᱡᱟᱦᱟᱸ ᱫᱚ ᱦᱩᱭᱩᱜ ᱠᱟᱱᱟ ᱫᱮᱣᱟᱱᱜᱚᱸᱡᱽ, ᱦᱚᱨᱤᱥᱤᱝᱦᱟ, ᱱᱚᱜᱼᱚ ᱱᱟ ᱡᱮ ᱮᱞᱟᱠᱟ, ᱱᱚᱰᱮ ᱥᱟᱨᱵᱷᱮ ᱠᱟᱛᱮ ᱠᱚ ᱧᱮᱞ ᱠᱟᱫᱟ, ᱡᱤᱭᱳᱞᱚᱡᱤᱠᱟᱞ ᱥᱟᱨᱵᱷᱮ ᱚᱯᱷ ᱤᱱᱰᱤᱭᱟ ᱠᱚ ᱧᱮᱞ ᱠᱟᱫᱟ ᱡᱮ ᱱᱚᱰᱮ ᱮᱥᱤᱭᱟ ᱨᱮᱱᱟᱜ ᱵᱨᱤᱦᱚᱛᱛᱚᱢᱚ ᱮᱵᱚᱝ ᱣᱟᱨᱞᱰ ᱨᱮᱱᱟᱜ ᱥᱮᱠᱮᱱᱰ ᱢᱤᱫᱴᱮᱱ, ᱢᱟᱱᱮ ᱡᱚᱛᱚ ᱠᱷᱚᱱ ᱢᱟᱨᱟᱝ ᱟᱨ ᱪᱮᱫ ᱠᱚᱭᱞᱟ ᱠᱷᱟᱫᱟᱱ ᱢᱮᱱᱟᱜᱼᱟ᱾ ᱛᱚ ᱱᱚᱣᱟ ᱞᱟᱹᱜᱤᱫ ᱥᱚᱨᱠᱟᱨ ᱯᱟᱦᱴᱟ ᱠᱷᱚᱱ ᱟᱹᱰᱤ ᱜᱮ ᱩᱫᱽᱫᱳᱜᱽ ᱦᱟᱛᱟᱣ ᱦᱩᱭ ᱠᱟᱱᱟ ᱮᱵᱚᱝ ᱥᱚᱨᱠᱟᱨ ᱯᱟᱦᱴᱟ ᱠᱷᱚᱱ ᱩᱫᱽᱫᱳᱜᱽ ᱦᱟᱛᱟᱣ ᱠᱟᱱᱟ, ᱱᱚᱣᱟ ᱫᱚ ᱥᱚᱨᱠᱟᱨ ᱟᱱᱰᱟᱨ ᱨᱮᱫᱚ ᱵᱟᱝ ᱠᱟᱱᱟ ᱮᱠᱪᱩᱭᱮᱞᱤ, ᱯᱚᱨᱤᱥᱠᱟᱨ ᱠᱟᱛᱷᱟ᱾ ᱤᱧ ᱨᱟᱥᱴᱨᱚ ᱵᱤᱜᱽᱜᱟᱱ ᱨᱮᱱ ᱪᱷᱟᱛᱨᱚ ᱦᱤᱥᱟᱹᱵ ᱛᱮ ᱟᱨ ᱪᱮᱫ ᱡᱮᱴᱩᱠᱩ ᱯᱟᱹᱴᱷᱩᱣᱟᱹ ᱦᱤᱥᱟᱹᱵ ᱛᱮ ᱡᱮᱴᱩᱠᱩᱧ ᱵᱩᱡᱽ ᱠᱟᱫᱟ, ᱱᱚᱣᱟ ᱫᱚ ᱮᱠᱪᱩᱭᱮᱞᱤ ᱠᱳᱱᱳ ᱢᱤᱫ ᱵᱟᱝ ᱠᱳᱱᱳ ᱢᱤᱫᱴᱮᱱ ᱟᱫᱟᱱᱤ ᱠᱤ ᱟᱢᱵᱟᱱᱤ ᱜᱳᱥᱴᱤᱭᱟᱜ ᱛᱤᱨᱮ ᱪᱟᱞᱟᱜᱼᱟ᱾ ᱥᱚᱨᱠᱟᱨ ᱱᱚᱰᱮ ᱢᱤᱫᱴᱮᱱ ᱵᱤᱨᱟᱴ ᱯᱨᱚᱯᱷᱤᱴ ᱮ ᱧᱮᱞ ᱮᱫᱟ, ᱟᱨ ᱱᱚᱰᱮ ᱠᱷᱚᱱ ᱚᱱᱟ ᱠᱚᱭᱞᱟ ᱡᱩᱫᱤ ᱨᱟᱠᱟᱵ ᱦᱩᱭᱩᱜᱼᱟ, ᱛᱟᱦᱚᱞᱮ ᱚᱱᱟ ᱮᱞᱟᱠᱟ ᱨᱮᱱ ᱢᱟᱹᱱᱢᱤ ᱚᱪᱚᱜ ᱦᱩᱭᱩᱜᱼᱟ᱾ ᱚᱱᱟ ᱮᱞᱟᱠᱟ ᱨᱮᱱ ᱢᱟᱹᱱᱢᱤ ᱫᱚ ᱚᱠᱚᱭ ᱢᱮᱱᱟᱜ ᱠᱚᱣᱟ? 80% ᱢᱮᱱᱟᱜ ᱠᱚᱣᱟ ᱴᱨᱟᱭᱵᱮᱞ, ᱢᱟᱱᱮ ᱟᱹᱫᱤᱵᱟᱹᱥᱤ ᱜᱟᱛᱟᱠ ᱨᱮᱱ ᱢᱟᱹᱱᱢᱤ᱾ ᱛᱟᱦᱚᱞᱮ ᱩᱱᱠᱩ ᱚᱸᱰᱮ ᱠᱷᱚᱱ ᱚᱪᱚᱜ ᱠᱟᱛᱮ ᱚᱸᱰᱮ ᱠᱚᱭᱞᱟ ᱠᱚ ᱨᱟᱠᱟᱵᱟ, ᱩᱱᱠᱩ ᱢᱟᱹᱱᱢᱤᱭᱟᱜ ᱪᱮᱫ ᱚᱵᱚᱥᱛᱷᱟ ᱦᱩᱭᱩᱜᱼᱟ? ᱛᱮᱦᱤᱧ ᱯᱨᱚᱡᱮᱠᱴ ᱨᱮᱱᱟᱜ ᱠᱟᱛᱷᱟ ᱠᱚ ᱢᱮᱱ ᱫᱟᱠᱚ, ᱟᱞᱮ ᱯᱮᱠᱮᱡᱽ ᱞᱮ ᱮᱢᱟ ᱯᱮᱭᱟ᱾ ᱯᱮᱠᱮᱡᱽ ᱜᱮ ᱠᱤ ᱢᱩᱪᱟᱹᱫ ᱠᱟᱛᱷᱟ ᱠᱟᱱᱟ? ᱛᱮᱦᱤᱧ ᱡᱩᱫᱤ ᱢᱤᱫ ᱦᱚᱲ ᱢᱤᱫᱴᱮᱱ ᱡᱟᱦᱟᱸᱭ ᱫᱚ ᱚᱸᱰᱮ ᱯᱤᱲᱦᱤ ᱠᱮ ᱯᱤᱲᱦᱤ ᱢᱮᱱᱟᱭᱟ, ᱛᱮᱦᱮᱧ ᱩᱱᱤ 10 ᱞᱟᱠᱷ ᱴᱟᱠᱟ, 20 ᱞᱟᱠᱷ ᱴᱟᱠᱟ ᱮᱢ ᱠᱟᱛᱮ ᱠᱚ ᱚᱪᱚᱜᱮᱭᱟ ᱚᱸᱰᱮ ᱠᱷᱚᱱ᱾ ᱩᱱᱤᱭᱟᱜ ᱪᱮᱫ ᱚᱵᱚᱥᱛᱷᱟ ᱦᱩᱭᱩᱜᱼᱟ? ᱱᱮᱠᱥᱴ ᱫᱤᱱ ᱥᱮ ᱪᱮᱫ ᱦᱩᱭᱩᱜᱼᱟ? ᱯᱨᱚᱴᱮᱥᱴ ᱫᱚ ᱠᱚᱨᱟᱣ ᱜᱮ ᱦᱩᱭᱩᱜᱼᱟ᱾ ᱟᱹᱰᱤ ᱥᱮᱫᱟᱭ ᱠᱷᱚᱱ ᱠᱚ ᱞᱟᱜᱟᱭᱮᱫ ᱵᱚᱱᱟ, ᱡᱚᱞ ᱡᱚᱝᱜᱚᱞ ᱡᱚᱢᱤᱱ ᱚᱫᱷᱤᱠᱟᱨ ᱟᱵᱚᱣᱟᱜ ᱠᱟᱱᱟ, ᱪᱮᱫᱟᱜ ᱵᱚᱱ ᱚᱪᱚᱜᱼᱟ? ᱠᱚᱥᱪᱮᱱ ᱫᱚ ᱱᱤᱭᱟᱹ ᱜᱮ᱾ ᱟᱢᱟᱜ ᱠᱚᱥᱪᱮᱱ ᱩᱛᱛᱚᱨ ᱱᱤᱭᱟᱹ ᱜᱮ, ᱤᱧᱟᱹᱜ ᱠᱚᱥᱪᱮᱱ ᱛᱤᱧ᱾ ᱟᱹᱰᱤ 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 ᱥᱟᱨᱦᱟᱣ ᱜᱚᱢᱠᱮ᱾ ᱟᱨ ᱱᱤᱭᱟᱹ ᱠᱚ ᱛᱟᱞᱟᱛᱮ ᱟᱢ ᱫᱤᱥᱩᱣᱟᱹ ᱠᱚ ᱪᱮᱫ ᱫᱤᱥ ᱦᱩᱫᱤᱥ ᱮᱢ ᱮᱢᱟ ᱠᱚ ᱛᱟᱵᱚᱱᱟ? ᱥᱟᱱᱟᱢ ᱫᱤᱥᱩᱣᱟᱹ ᱠᱚᱴᱷᱮᱱ ᱤᱧᱟᱹᱜ ᱡᱳᱨᱛᱤ ᱛᱮ ᱱᱮᱦᱚᱨ, ᱡᱟᱦᱟᱸ ᱡᱟᱦᱟᱸ ᱡᱟᱭᱜᱟ ᱨᱮᱜᱮ ᱟᱵᱚᱨᱮᱱ ᱟᱹᱫᱤᱢ ᱠᱚ ᱱᱚᱝᱠᱟ ᱩᱱᱱᱚᱭᱚᱱ, ᱱᱚᱜᱚᱨᱟᱭᱚᱱ ᱟᱨ ᱵᱤᱠᱟᱥ ᱧᱩᱛᱩᱢ ᱛᱮ ᱟᱵᱚᱣᱟᱜ ᱚᱛ ᱦᱟᱥᱟ ᱠᱷᱚᱱ ᱠᱚ ᱞᱟᱜᱟᱭᱮᱫ ᱵᱚᱱᱟ, ᱚᱸᱰᱮ ᱥᱟᱱᱟᱢ ᱥᱟᱱᱛᱟᱲ ᱡᱩᱢᱤᱫ ᱠᱟᱛᱮᱫ, ᱥᱟᱱᱟᱢ ᱟᱹᱫᱤᱢ ᱠᱚ ᱡᱩᱢᱤᱫ ᱠᱟᱛᱮᱫ ᱚᱸᱰᱮ ᱯᱨᱚᱴᱮᱥᱴ ᱨᱮᱱᱟᱜ ᱞᱟᱹᱠᱛᱤ ᱢᱮᱱᱟᱜᱼᱟ᱾ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ ᱟᱵᱚᱣᱟᱜ ᱯᱤᱲᱦᱤ ᱠᱮ ᱯᱤᱲᱦᱤ ᱵᱚᱱ ᱧᱟᱢ ᱠᱟᱫᱟ᱾ ᱟᱹᱭᱤᱱ ᱚᱱᱟ ᱠᱟᱛᱷᱟᱭ ᱢᱮᱱ ᱮᱫᱟ, ᱥᱚᱝᱵᱤᱫᱷᱟᱱ ᱚᱱᱟ ᱠᱟᱛᱷᱟᱭ ᱢᱮᱱᱫᱟ᱾ ᱮᱱᱛᱮ ᱠᱷᱟᱱ ᱚᱱᱟ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ ᱪᱮᱫᱟᱜ ᱵᱚᱱ ᱟᱫᱟ? ᱟᱨ ᱱᱚᱣᱟ ᱵᱟᱧᱪᱟᱣ ᱞᱟᱹᱜᱤᱫ ᱪᱟᱦᱮ ᱟᱡᱚᱫᱤᱭᱟᱹ ᱵᱩᱨᱩ ᱦᱩᱭ ᱪᱚ, ᱪᱟᱦᱮ ᱫᱮᱣᱪᱟᱯᱟ ᱪᱩᱢᱟᱹ ᱦᱩᱭ ᱪᱚ, ᱪᱟᱦᱮ ᱥᱟᱱᱛᱟᱲ ᱯᱚᱨᱜᱚᱱᱟ ᱨᱮᱱᱟᱜ ᱚᱱᱟ ᱜᱳᱰᱰᱟ, ᱯᱟᱹᱠᱩᱲ, ᱚᱱᱟ ᱮᱞᱟᱠᱟ ᱦᱩᱭ ᱪᱚ, ᱚᱠᱟ ᱮᱞᱟᱠᱟ ᱠᱷᱚᱱ ᱜᱮ ᱟᱵᱚ ᱫᱚ ᱵᱟᱵᱚᱱ ᱚᱪᱚᱜᱼᱟ᱾ ᱟᱨ ᱱᱚᱣᱟ ᱵᱟᱧᱪᱟᱣ ᱞᱟᱹᱜᱤᱫ ᱟᱵᱚ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ, ᱥᱟᱱᱟᱢ ᱟᱹᱫᱤᱢ ᱡᱩᱢᱤᱫ ᱠᱟᱛᱮᱫ ᱱᱚᱣᱟ ᱵᱤᱨᱩᱫᱽ ᱨᱮ ᱯᱨᱚᱴᱮᱥᱴ ᱨᱮᱱᱟᱜ ᱞᱟᱹᱠᱛᱤ ᱢᱮᱱᱟᱜᱼᱟ, ᱞᱟᱹᱲᱦᱟᱹᱭ ᱨᱮᱱᱟᱜ ᱞᱟᱹᱠᱛᱤ ᱢᱮᱱᱟᱜᱼᱟ᱾ ᱟᱨ ᱡᱩᱢᱤᱫᱚᱜ ᱢᱟᱵᱚᱱ, ᱱᱮᱜᱼᱮ ᱱᱤᱭᱟᱹ ᱟᱸᱥ ᱜᱤᱧ ᱫᱚᱦᱚᱭᱟ ᱤᱧ ᱥᱟᱱᱟᱢ ᱦᱚᱲ ᱴᱷᱮᱱ᱾ ᱟᱹᱰᱤ ᱟᱹᱰᱤ ᱥᱟᱨᱦᱟᱣ ᱜᱚᱢᱠᱮ, ᱟᱹᱫᱤᱵᱟᱹᱥᱤ ᱯᱨᱮᱥ ᱠᱞᱟᱵᱽ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱡᱚᱦᱟᱨ᱾